ᱛᱮᱦᱮᱧ ᱫᱚ ᱠᱟᱱᱟ 1 ᱡᱟᱱᱩᱣᱟᱨᱤ ᱟᱨ ᱛᱮᱦᱮᱧ ᱫᱚ ᱥᱟᱱᱛᱟᱲ ᱠᱚ ᱞᱟᱹᱜᱤᱫ ᱵᱞᱮᱠ ᱰᱮ ᱠᱟᱱᱟ, ᱪᱮᱫᱟᱜ ᱥᱮ ᱡᱚᱠᱷᱚᱱ ᱥᱟᱞ 1947 ᱥᱟᱞ ᱨᱮ ᱡᱚᱠᱷᱚᱱ ᱵᱷᱟᱨᱚᱛ ᱫᱤᱥᱚᱢ ᱟᱡᱟᱫ ᱮᱱᱟ, ᱛᱚᱠᱷᱚᱱ ᱟᱡᱟᱫ ᱛᱟᱭᱚᱢ ᱵᱷᱟᱨᱚᱛ ᱥᱚᱨᱠᱟᱨ ᱫᱚ ᱱᱟᱭᱟ ᱨᱟᱡᱽ ᱯᱩᱱᱚᱨᱜᱚᱴᱷᱚᱱ ᱨᱮ ᱡᱩᱲᱟᱹᱣ ᱮᱱᱟ᱾ ᱯᱩᱱᱚᱨᱜᱚᱴᱷᱚᱱ ᱨᱮ ᱡᱩᱲᱟᱹᱣ ᱥᱚᱢᱚᱭ ᱛᱚᱠᱷᱚᱱ ᱵᱤᱦᱟᱨ ᱨᱟᱡᱽ ᱠᱷᱚᱱ ᱩᱲᱤᱥᱥᱟ ᱨᱟᱡᱽ ᱟᱞᱟᱜᱮᱫ ᱠᱟᱱ ᱛᱟᱦᱮᱱᱟ᱾ ᱩᱱ ᱥᱚᱢᱚᱭ ᱟᱞᱟᱜᱽ ᱥᱚᱢᱚᱭ ᱡᱟᱦᱟᱸ ᱛᱤᱱᱟᱹᱜ ᱜᱮ ᱟᱵᱚᱨᱮᱱ ᱠᱷᱮᱨᱣᱟᱞ ᱵᱚᱝᱥᱚ ᱠᱚᱠᱚ ᱛᱟᱦᱮᱸ ᱠᱟᱱᱟ, ᱩᱱᱠᱩ ᱫᱚ ᱯᱩᱨᱟ ᱩᱲᱤᱥᱥᱟ ᱫᱚ ᱵᱟᱝ, ᱵᱤᱦᱟᱨ ᱥᱟᱭᱤᱰ ᱨᱮᱠᱚ ᱛᱟᱦᱮᱸ ᱠᱟᱱᱟ᱾ ᱛᱚᱠᱷᱚᱱ ᱵᱤᱦᱟᱨ ᱥᱟᱭᱤᱰ ᱨᱮ ᱡᱚᱠᱷᱚᱱ ᱡᱟᱦᱟᱸ ᱛᱤᱱᱟᱹᱜ ᱜᱮ ᱠᱷᱮᱨᱣᱟᱞ ᱵᱚᱝᱥᱚ ᱠᱚ ᱛᱟᱦᱮᱸ ᱠᱟᱱᱟ, ᱡᱚᱠᱷᱚᱱ ᱩᱲᱤᱥᱥᱟ ᱨᱟᱡᱽ ᱟᱞᱟᱜᱽ ᱮᱱᱟ, ᱛᱚᱠᱷᱚᱱ ᱩᱲᱤᱥᱥᱟ ᱨᱮ ᱡᱟᱦᱟᱸ ᱠᱷᱟᱨᱥᱚᱣᱟ ᱡᱟᱦᱟᱸ ᱮᱞᱟᱠᱟ ᱢᱮᱱᱟᱜᱼᱟ, ᱚᱱᱟ ᱫᱚ ᱩᱲᱤᱥᱥᱟ ᱨᱟᱡᱽ ᱨᱮᱠᱚ ᱥᱮᱞᱮᱫ ᱠᱚ ᱜᱚᱴᱟᱭᱮᱫ ᱠᱟᱱ ᱛᱟᱦᱮᱱᱟ᱾ ᱛᱚᱠᱷᱚᱱ ᱟᱵᱚᱨᱮᱱ ᱦᱚᱲ ᱠᱚ ᱦᱩᱫᱤᱥ ᱠᱮᱫᱟ ᱡᱮ ᱩᱲᱤᱥᱥᱟ ᱨᱮ ᱡᱩᱫᱤ ᱟᱵᱚ ᱵᱚᱱ ᱪᱟᱞᱟᱜ ᱠᱷᱟᱱ, ᱟᱵᱚ ᱥᱟᱱᱟᱢ ᱞᱮᱠᱟᱱ ᱥᱟᱡᱽ ᱥᱩᱵᱤᱫᱷᱟ ᱠᱷᱚᱱ ᱵᱚᱱ ᱵᱚᱧᱪᱤᱛᱚᱜᱼᱟ, ᱪᱮᱫᱟᱜ ᱥᱮ ᱟᱵᱚᱨᱮᱱ ᱡᱟᱦᱟᱸ ᱛᱤᱱᱟᱹᱜ ᱜᱮ ᱠᱷᱮᱨᱣᱟᱞ ᱵᱚᱝᱥᱚ ᱢᱮᱱᱟᱜ ᱠᱚᱣᱟ, ᱩᱱᱠᱩ ᱫᱚ ᱡᱚᱛᱚ ᱵᱤᱦᱟᱨ ᱫᱤᱥᱚᱢ ᱨᱮ ᱢᱮᱱᱟᱜ ᱠᱚᱣᱟ᱾ ᱟᱨ ᱡᱩᱫᱤ ᱟᱵᱚ ᱩᱲᱤᱥᱥᱟ ᱨᱮᱵᱚᱱ ᱪᱟᱞᱟᱜᱼᱟ, ᱛᱟᱦᱚᱞᱮ ᱫᱚ ᱟᱵᱚ ᱠᱷᱟᱹᱞᱤ ᱠᱷᱟᱨᱥᱚᱣᱟ ᱢᱚᱛᱚ ᱜᱮᱵᱚᱱ ᱟᱵᱚ ᱟᱞᱟᱜᱽ ᱥᱮᱫ ᱵᱚᱱ ᱪᱟᱞᱟᱜ ᱠᱟᱱᱟ, ᱟᱨ ᱚᱸᱰᱮ ᱟᱵᱚᱣᱟᱜ ᱢᱮᱡᱚᱨᱤᱴᱤ ᱦᱚᱸ ᱠᱚᱢᱚᱜᱼᱟ᱾ ᱚᱱᱟᱛᱮ ᱟᱵᱚ ᱱᱚᱰᱮ ᱥᱟᱱᱟᱢ ᱞᱮᱠᱟᱱ ᱦᱚᱠ ᱟᱹᱭᱫᱟᱹᱨ ᱠᱷᱚᱱ ᱠᱚ ᱵᱚᱧᱪᱤᱛ ᱵᱚᱱᱟ᱾ ᱛᱚᱠᱷᱚᱱ ᱟᱵᱚᱨᱮᱱ ᱦᱚᱲ ᱚᱱᱟ ᱦᱩᱫᱤᱥ ᱠᱟᱛᱮ ᱵᱷᱟᱨᱚᱛ ᱥᱚᱨᱠᱟᱨ ᱵᱤᱨᱳᱫᱷ ᱵᱤᱥᱟᱞ ᱡᱚᱱᱚ ᱟᱠᱨᱳᱥ ᱠᱚ ᱡᱟᱣᱨᱟᱭᱮᱱᱟ, ᱡᱟᱦᱟᱸ ᱫᱚ ᱠᱷᱟᱨᱥᱚᱣᱟ ᱦᱟᱴ ᱧᱩᱛᱩᱢᱟᱱ ᱡᱟᱭᱜᱟ ᱨᱮ᱾ ᱟᱨ ᱚᱱᱟ ᱠᱷᱟᱨᱥᱚᱣᱟ ᱦᱟᱴ ᱧᱩᱛᱩᱢᱟᱱ ᱡᱟᱭᱜᱟ ᱨᱮ ᱡᱚᱠᱷᱚᱱ ᱟᱵᱚᱨᱮᱱ ᱦᱚᱲ ᱱᱚᱣᱟ ᱵᱤᱨᱳᱫᱷ ᱨᱮᱠᱚ ᱡᱟᱣᱨᱟᱭᱮᱱᱟ ᱡᱮ ᱟᱞᱮ ᱫᱚ ᱩᱲᱤᱥᱥᱟ ᱥᱟᱞᱟᱜ ᱫᱚ ᱵᱟᱝ, ᱟᱞᱮ ᱫᱚ ᱵᱤᱦᱟᱨ ᱥᱟᱞᱟᱜ ᱞᱮ ᱛᱟᱦᱮᱱᱟ, ᱟᱨ ᱵᱤᱦᱟᱨ ᱥᱟᱞᱟᱜ ᱜᱮ ᱟᱞᱮ ᱫᱚ ᱡᱟᱣᱜᱮ ᱥᱟᱹᱜᱟᱹᱭ ᱡᱚᱲᱟᱣ ᱞᱮ ᱛᱟᱦᱮᱱᱟ, ᱱᱚᱰᱮ ᱜᱮ ᱟᱞᱮ ᱫᱚᱞᱮ ᱛᱟᱦᱮᱱᱟ, ᱱᱚᱰᱮ ᱠᱷᱚᱱ ᱫᱚ ᱮᱴᱟᱜ ᱥᱮᱫ ᱵᱟᱞᱮ ᱪᱟᱞᱟᱜᱼᱟ᱾ ᱛᱚᱠᱷᱚᱱ ᱟᱵᱚᱨᱮᱱ ᱥᱚᱨᱫᱟᱨ ᱵᱚᱞᱞᱚᱵᱷ ᱵᱷᱟᱭ ᱯᱟᱴᱮᱞ ᱡᱚᱠᱷᱚᱱ ᱚᱸᱰᱮ ᱟᱵᱚᱨᱮᱱ ᱦᱚᱲ ᱠᱷᱮᱨᱣᱟᱞ ᱠᱚᱠᱚ ᱡᱟᱣᱨᱟ ᱞᱮᱱᱟ, ᱚᱱᱟ ᱡᱟᱣᱨᱟ ᱡᱟᱭᱜᱟ ᱨᱮ ᱪᱟᱞᱟᱣ ᱠᱟᱛᱮᱫ ᱡᱚᱠᱷᱚᱱ ᱟᱵᱚᱨᱮᱱ ᱦᱚᱲ ᱵᱟᱠᱚ ᱵᱩᱡᱷᱟᱹᱣ ᱞᱮᱫᱟ ᱩᱱᱠᱩᱣᱟᱜ ᱠᱟᱛᱷᱟ, ᱛᱚᱠᱷᱚᱱ ᱟᱵᱚᱨᱮᱱ ᱦᱚᱲ ᱪᱮᱛᱟᱱ ᱨᱮ ᱟᱱᱫᱷᱟ ᱫᱷᱩᱱ ᱠᱚ ᱯᱷᱟᱭᱨᱤᱝ ᱠᱮᱫᱟ᱾ ᱯᱷᱟᱭᱨᱤᱝ ᱠᱟᱛᱮᱫ ᱟᱹᱰᱤ ᱟᱭᱢᱟ ᱰᱷᱮᱨ ᱦᱚᱲ ᱠᱚ ᱜᱚᱡ ᱠᱮᱫ ᱠᱚᱣᱟ᱾ ᱡᱟᱦᱟᱸ ᱡᱟᱞᱤᱣᱟᱱᱣᱟᱞᱟ ᱵᱟᱜᱽ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱚᱱᱟ ᱠᱷᱚᱱ ᱦᱚᱸ ᱟᱹᱰᱤ ᱡᱟᱹᱥᱛᱤ, ᱟᱹᱰᱤ ᱡᱟᱫᱟ ᱟᱵᱚᱨᱮᱱ ᱦᱚᱲ ᱠᱚ ᱜᱚᱡ ᱠᱮᱫ ᱠᱚᱣᱟ᱾ ᱠᱩᱧ ᱠᱚᱨᱮ, ᱜᱟᱰᱟ ᱠᱚᱨᱮ ᱠᱚ ᱜᱚᱡ ᱠᱟᱛᱮ ᱠᱚ ᱜᱤᱰᱤ ᱠᱮᱫ ᱠᱚᱣᱟ ᱯᱩᱨᱟᱹ᱾ ᱤᱱᱟᱹ ᱰᱷᱮᱨ ᱦᱚᱲ ᱜᱚᱡ ᱮᱱ ᱠᱟᱛᱮ ᱨᱮᱦᱚᱸ ᱱᱤᱛ ᱦᱟᱹᱵᱤᱡ ᱱᱩᱠᱩ ᱦᱚᱲ ᱨᱮᱱ ᱡᱟᱦᱟᱸ ᱛᱤᱱᱟᱹᱜ ᱜᱮ ᱯᱷᱮᱢᱮᱞᱤ ᱢᱮᱱᱟᱜ ᱠᱚᱣᱟ, ᱡᱟᱦᱟᱸ ᱛᱤᱱᱟᱹᱜ ᱜᱮ ᱩᱱᱠᱩ ᱨᱮᱱ ᱦᱚᱲ ᱢᱮᱱᱟᱜ ᱠᱚᱣᱟ, ᱩᱱᱠᱩ ᱱᱤᱛ ᱦᱟᱹᱵᱤᱡ ᱦᱚᱸ ᱡᱟᱦᱟᱱ ᱠᱷᱚᱛᱤ ᱯᱩᱨᱚᱱ ᱥᱮ ᱡᱟᱦᱟᱱ ᱩᱱᱠᱩᱣᱟᱜ ᱱᱚᱝᱠᱟᱱ ᱥᱩᱵᱤᱫᱷᱟ ᱥᱚᱨᱠᱟᱨ ᱥᱮᱫ ᱠᱷᱚᱱ ᱵᱟᱠᱚ ᱧᱟᱢ ᱞᱮᱫᱟ᱾ ᱟᱹᱰᱤ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱤᱱᱟᱹᱜ ᱨᱟᱸᱜᱟᱣ ᱟᱵᱚᱨᱮᱱ ᱦᱚᱲ, ᱟᱵᱚ ᱵᱷᱟᱨᱚᱛ ᱥᱚᱨᱠᱟᱨ ᱫᱟᱨᱟ ᱛᱮᱜᱮ ᱟᱵᱚᱨᱮᱱ ᱦᱚᱲ ᱠᱚ ᱜᱚᱡ ᱠᱮᱫ ᱠᱚᱣᱟ, ᱟᱨ ᱜᱚᱡ ᱠᱟᱛᱮ ᱵᱷᱟᱨᱚᱛ ᱥᱚᱨᱠᱟᱨ ᱜᱮ ᱪᱮᱫ ᱦᱚᱸ ᱵᱟᱭ ᱮᱢᱟᱜ ᱠᱚᱣᱟ᱾ ᱚᱱᱟ ᱫᱚ ᱟᱹᱰᱤ ᱫᱩᱠ ᱨᱮᱭᱟᱜ ᱠᱟᱛᱷᱟ᱾